ᱟᱹᱫᱤᱵᱟᱹᱥᱤ ᱡᱩᱣᱟᱹᱱ ᱠᱚᱲᱟ ᱠᱩᱲᱤ ᱠᱚ ᱪᱟᱥᱵᱟᱥ ᱥᱟᱶᱛᱮ ᱵᱤᱡᱽᱱᱮᱥ ᱵᱮᱯᱟᱨ ᱨᱮᱦᱚᱸ ᱞᱟᱦᱟ ᱨᱮᱱᱟᱜ ᱠᱚ ᱩᱭᱦᱟᱹᱨ ᱮᱫᱟ ᱱᱟᱦᱟᱜ᱾ ᱡᱩᱣᱟᱹᱱ ᱠᱚᱲᱟ ᱠᱩᱲᱤ ᱠᱚ ᱱᱚᱣᱟ ᱠᱚ ᱵᱟᱲᱟᱭ ᱫᱟᱲᱮᱭᱟᱜ ᱠᱟᱱᱟ ᱡᱮ ᱡᱚᱛᱚ ᱦᱚᱲ ᱫᱚ ᱱᱚᱠᱨᱤ ᱪᱟᱹᱠᱨᱤ ᱵᱟᱝ ᱠᱚ ᱧᱟᱢ ᱮᱫᱟ, ᱟᱨ ᱚᱱᱟᱛᱮ ᱱᱤᱡᱮ ᱱᱤᱡᱮᱛᱮ ᱜᱷᱟᱨᱚᱸᱡᱽ ᱪᱟᱞᱟᱣ ᱞᱟᱹᱜᱤᱫ ᱜᱮ ᱡᱟᱦᱟᱱᱟᱜ ᱵᱮᱯᱟᱨ ᱵᱟᱹᱱᱤᱡᱽ ᱫᱚ ᱠᱚᱨᱟᱣ ᱞᱟᱹᱠᱛᱤ ᱠᱟᱱᱟ᱾ ᱚᱱᱟᱛᱮ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱢᱩᱨᱩᱫᱟ ᱵᱚᱱᱚᱛ ᱨᱤᱱᱤᱡ ᱢᱩᱨᱩᱫᱟ ᱵᱚᱱᱚᱛ ᱰᱟᱹᱦᱤᱥᱟᱹᱦᱤ ᱟᱹᱛᱩ ᱨᱤᱱᱤᱡ ᱢᱤᱫᱴᱟᱝ ᱡᱩᱣᱟᱹᱱ ᱠᱚᱲᱟ ᱟᱡᱟᱜ ᱜᱷᱟᱨᱚᱸᱡᱽ ᱪᱟᱞᱟᱣ ᱞᱟᱹᱜᱤᱫ ᱛᱮ ᱢᱤᱫᱴᱟᱝ ᱯᱳᱞᱴᱨᱤ ᱥᱤᱢ ᱯᱷᱟᱨᱟᱢ ᱮ ᱠᱷᱩᱞᱟᱹᱣ ᱟᱠᱟᱫᱟ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱚᱱᱚᱱᱛᱚ ᱢᱟᱨᱰᱤ᱾ ᱟᱨ ᱪᱤᱠᱟᱹ ᱞᱮᱠᱟᱨᱮ ᱩᱱᱤ ᱱᱚᱣᱟᱭ ᱮᱛᱚᱦᱚᱵ ᱟᱠᱟᱫᱟ ᱟᱨ ᱪᱤᱠᱟᱹ ᱞᱮᱠᱟᱛᱮ ᱩᱱᱤ ᱛᱤᱱᱟᱹᱜ ᱜᱟᱱ ᱠᱟᱹᱣᱰᱤᱭ ᱤᱱᱠᱟᱢ ᱮᱫᱟ, ᱱᱚᱣᱟ ᱨᱮᱱᱟᱜ ᱜᱮ ᱢᱤᱫ ᱦᱩᱰᱤᱧ ᱢᱟᱪᱷᱟ ᱨᱮᱛᱮᱫ ᱱᱤᱛ ᱵᱚᱱ ᱧᱮᱞ ᱞᱮᱜᱮ᱾ ᱛᱮᱦᱮᱧ ᱫᱚᱧ ᱥᱮᱴᱮᱨ ᱠᱟᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱢᱚᱨᱚᱲᱟ ᱵᱚᱱᱚᱛ ᱨᱮ ᱢᱮᱱᱟᱜ ᱰᱟᱹᱦᱤᱥᱟᱹᱭ ᱟᱹᱛᱩ᱾ ᱛᱮᱦᱮᱧ ᱫᱚᱧ ᱫᱮᱠᱷᱟᱣ ᱯᱮᱭᱟ ᱪᱮᱫ ᱞᱮᱠᱟ ᱵᱚᱭᱞᱚᱨ ᱥᱤᱢ ᱪᱮᱫ ᱞᱮᱠᱟ ᱪᱟᱥᱮᱫ ᱠᱚᱣᱟ ᱠᱚ᱾ ᱛᱚ ᱱᱚᱰᱮ ᱫᱚ ᱱᱟᱦᱟᱜ ᱢᱤᱫ ᱥᱟᱱᱛᱟᱲ ᱜᱟᱛᱟᱠ ᱨᱤᱱᱤᱡ ᱦᱚᱲ ᱜᱮ, ᱧᱩᱛᱩᱢᱟᱱ ᱚᱱᱚᱱᱛᱚ ᱢᱟᱨᱰᱤ ᱜᱚᱢᱠᱮ ᱛᱟᱹᱠᱤᱱ, ᱩᱱᱠᱤᱱ ᱵᱚᱭᱞᱚᱨ ᱪᱟᱥ ᱠᱤᱱ ᱮᱛᱚᱦᱚᱵ ᱟᱠᱟᱫᱼᱟ ᱟᱹᱰᱤ ᱥᱮᱨᱢᱟ ᱞᱟᱦᱟ ᱠᱷᱚᱱᱟᱜ᱾ ᱛᱚ ᱪᱮᱫ ᱞᱮᱠᱟ ᱠᱤᱱ ᱪᱟᱥᱮᱫ ᱠᱚᱣᱟ, ᱪᱮᱫ ᱞᱮᱠᱟ ᱵᱟᱝᱟ, ᱚᱱᱟ ᱨᱮᱱᱟᱜ ᱯᱚᱫᱽᱫᱷᱚᱛᱤ ᱪᱮᱫ, ᱚᱱᱟ ᱨᱮᱱᱟᱜ ᱢᱤᱫ ᱡᱷᱟᱞᱟᱠ ᱵᱚᱱ ᱧᱮᱞᱟ᱾ ᱦᱳᱭ, ᱱᱚᱰᱮ ᱵᱚᱱ ᱧᱮᱞ ᱫᱟᱲᱮᱭᱟᱜ ᱠᱟᱱᱟ ᱱᱚᱣᱟ ᱵᱚᱭᱞᱚᱨ ᱥᱤᱢ ᱪᱟᱥ ᱨᱮᱱᱟᱜ ᱚᱲᱟᱜ᱾ ᱱᱚᱣᱟ ᱫᱚ 2500 ᱥᱠᱚᱭᱟᱨ ᱯᱷᱩᱴ ᱨᱮᱱᱟᱜ ᱚᱲᱟᱜ ᱠᱟᱱᱟ᱾ ᱛᱚ ᱚᱱᱟ ᱵᱷᱤᱛᱤᱨ ᱨᱮᱵᱚᱱ ᱵᱚᱞᱚᱱᱟ, ᱵᱚᱭᱞᱚᱨ ᱥᱤᱢ ᱵᱚᱱ ᱧᱮᱞ ᱠᱚᱣᱟ᱾ ᱱᱩᱠᱩ ᱱᱚᱰᱮ ᱫᱚ ᱱᱟᱦᱟᱜ ᱵᱚᱭᱞᱚᱨ ᱥᱤᱢ ᱠᱟᱱᱟ ᱠᱚ᱾ ᱱᱩᱠᱩ ᱢᱚᱴᱟᱢᱩᱴᱤ ᱢᱤᱫᱴᱤᱡ ᱥᱤᱢ ᱠᱚ ᱦᱩᱭᱩᱜᱼᱟ ᱯᱨᱟᱭᱛᱚ ᱤᱱᱟᱹ 700 ᱜᱟᱱ ᱯᱟᱠᱷᱟᱯᱟᱠᱷᱤ ᱠᱚ ᱦᱩᱭᱩᱜᱼᱟ᱾ ᱴᱳᱴᱟᱞ ᱦᱟᱱᱟ ᱢᱩᱪᱟᱹᱫ ᱠᱷᱚᱱᱟᱜ ᱱᱟᱦᱟ ᱢᱩᱪᱟᱹᱫ ᱫᱷᱟᱹᱵᱤᱡ ᱛᱮ ᱛᱤᱱᱟᱹᱜ ᱱᱟᱦᱟᱜ ᱵᱚᱭᱞᱚᱨ ᱢᱮᱱᱟᱜ ᱠᱚᱣᱟ ᱟᱨ ᱪᱮᱫ ᱞᱮᱠᱟ ᱪᱟᱥ ᱦᱩᱭᱩᱜ ᱠᱟᱱᱟ, ᱪᱮᱫ ᱞᱮᱠᱟ ᱵᱟᱝᱟ, ᱚᱱᱟ ᱯᱟᱥᱴᱟ ᱨᱮ ᱫᱟᱱᱟ ᱠᱚ ᱫᱚᱦᱚ ᱟᱠᱟᱫᱼᱟ᱾ ᱛᱚ ᱩᱱᱠᱤᱱ ᱜᱮᱵᱚᱱ ᱠᱩᱞᱤ ᱠᱤᱱᱟ ᱱᱚᱣᱟ ᱛᱤᱥ ᱠᱷᱚᱱᱟᱜ ᱠᱤᱱ ᱮᱛᱚᱦᱚᱵ ᱠᱮᱜᱼᱟ, ᱛᱤᱥ ᱠᱷᱚᱱᱟᱜ ᱵᱟᱝᱟ, ᱱᱚᱣᱟ ᱫᱟᱱᱟ ᱪᱮᱫ ᱪᱮᱫ ᱮᱢᱚᱜ ᱠᱟᱱᱟ, ᱪᱮᱫ ᱞᱮᱠᱟ ᱯᱚᱫᱽᱫᱷᱚᱛᱤ ᱨᱮ ᱱᱚᱣᱟ ᱦᱩᱭᱩᱜ ᱠᱟᱱᱟ, ᱩᱱᱠᱤᱱ ᱜᱮᱵᱚᱱ ᱠᱩᱞᱤ ᱠᱤᱱᱟ᱾ ᱢᱟᱥᱮ ᱜᱚᱢᱠᱮ, ᱟᱵᱤᱱᱟᱜ ᱩᱯᱨᱩᱢ ᱞᱟᱹᱭ ᱵᱤᱱ᱾ ᱟᱨ ᱟᱹᱛᱩ ᱫᱚ ᱱᱟᱦᱟᱜ ᱵᱟᱡᱷᱟᱨᱱᱟ ᱰᱟᱹᱦᱤᱥᱟᱹᱭ᱾ ᱟᱫᱚ ᱜᱚᱢᱠᱮ, ᱱᱩᱠᱩ ᱵᱚᱭᱞᱚᱨ ᱪᱟᱥ ᱛᱤᱱᱟᱹᱜ ᱥᱟᱞ ᱠᱷᱚᱱᱟᱜ ᱵᱤᱱ ᱮᱛᱚᱦᱚᱵ ᱠᱮᱜᱼᱟ? ᱟᱵᱚ ᱵᱚᱭᱞᱚᱨ ᱪᱟᱥ ᱫᱚ 2018 ᱠᱷᱚᱱ ᱱᱟᱦᱟᱜ ᱵᱚ ᱮᱛᱚᱦᱚᱵ ᱟᱠᱟᱫ ᱱᱤᱡ᱾ ᱟᱫᱚ ᱱᱚᱝᱠᱟ ᱱᱟᱦᱟᱜ ᱵᱚ ᱩᱭᱦᱟᱹᱨ ᱠᱮᱜᱼᱟ᱾ ᱦᱳᱭ, ᱢᱟᱱᱮ ᱪᱮᱫ ᱩᱭᱦᱟᱹᱨ ᱛᱮ ᱱᱟᱦᱟᱜ ᱵᱤᱱ ᱮᱛᱚᱦᱚᱵ ᱠᱮᱜᱼᱟ? ᱱᱚᱝᱠᱟ ᱵᱚ ᱩᱭᱦᱟᱹᱨ ᱠᱮᱜᱼᱟ ᱱᱤᱡ, ᱟᱞᱮ ᱢᱟ ᱯᱮ ᱵᱚᱭᱦᱟᱜ ᱟᱞᱮ᱾ ᱮᱱᱠᱷᱟᱱ ᱯᱮ ᱵᱚᱭᱦᱟ ᱠᱷᱚᱱ ᱫᱚ ᱢᱟᱨᱟᱝ ᱫᱟᱫᱟ ᱩᱱᱟᱹᱝ ᱩᱭᱦᱟᱹᱨ ᱠᱮᱜᱼᱟ ᱡᱮ ᱢᱤᱫᱴᱟᱝ ᱵᱚᱭᱞᱚᱨ ᱯᱷᱟᱨᱟᱢ ᱵᱮᱱᱟᱣ ᱱᱤᱡ, ᱟᱨ ᱵᱮᱱᱟᱣ ᱠᱟᱛᱮ ᱟᱨ ᱱᱚᱝᱠᱟ ᱵᱚᱱ ᱪᱟᱥ ᱠᱚᱣᱟ ᱱᱤᱡ᱾ ᱱᱚᱝᱠᱟ ᱟᱫᱚ ᱱᱟᱦᱟᱜ ᱵᱚᱭᱞᱚᱨ ᱯᱷᱟᱨᱟᱢ ᱵᱮᱱᱟᱣ ᱠᱟᱛᱮ ᱡᱮᱦᱳ ᱟᱹᱰᱤ ᱠᱚᱥᱴᱚ ᱛᱮ ᱟᱞᱮ ᱡᱮᱛᱠᱮ ᱱᱟᱦᱟᱜ ᱵᱚᱭᱦᱟ ᱢᱮᱱᱟᱜ ᱞᱮ, ᱯᱩᱭᱥᱟᱹ ᱠᱚ ᱩᱴᱷᱟᱹᱣ ᱠᱟᱛᱮᱫ ᱱᱚᱣᱟ ᱵᱚᱭᱞᱟᱨ ᱯᱷᱟᱨᱢ ᱞᱮ ᱵᱮᱱᱟᱣ ᱠᱮᱜᱼᱟ᱾ ᱟᱫᱚ ᱱᱟᱦᱟᱜ ᱮᱡᱵᱮᱥᱴᱟᱨ ᱛᱮᱫᱚ ᱵᱟᱝ, ᱵᱩᱥᱩᱵ ᱛᱮᱜᱮ ᱱᱟᱦᱟᱜ᱾ ᱟᱨ ᱱᱚᱣᱟ ᱵᱚᱭᱞᱟᱨ ᱪᱟᱥ ᱨᱮ ᱱᱚᱝᱠᱟ ᱡᱩᱫᱤ ᱵᱷᱟᱹᱜᱤ ᱥᱟᱺᱦᱤᱡ ᱪᱟᱥ ᱦᱩᱭᱩᱜ ᱟᱹᱱᱤᱡ, ᱮᱱᱠᱷᱟᱱ ᱫᱚ ᱱᱚᱣᱟ ᱵᱚᱭᱞᱟᱨ ᱪᱟᱥ ᱨᱮ ᱞᱟᱵᱷ ᱦᱚᱸ ᱦᱩᱭᱩᱜ ᱠᱟᱱ ᱜᱮᱭᱟ᱾ ᱟᱫᱚ ᱜᱚᱢᱠᱮ, ᱛᱤᱱᱟᱹᱜ ᱴᱤ ᱜᱟᱱ ᱱᱤᱛᱚᱜ ᱥᱤᱢ ᱠᱚ ᱟᱲᱟᱜ ᱟᱠᱟᱱᱟ, ᱵᱚᱭᱞᱟᱨ ᱥᱤᱢ? ᱱᱤᱛᱚᱜ ᱫᱚ ᱱᱟᱦᱟᱜ ᱱᱚᱣᱟ ᱥᱤᱛᱩᱝ ᱠᱷᱟᱹᱛᱤᱨ 2200 ᱥᱤᱢ ᱠᱚ ᱟᱲᱟᱜ ᱟᱠᱟᱱᱟ ᱱᱤᱡ᱾ ᱟᱨ ᱱᱚᱣᱟ 2200 ᱥᱤᱢ ᱨᱮ ᱱᱟᱦᱟᱜ ᱱᱤᱛᱚᱜ ᱫᱚ ᱟᱵᱚ 28 ᱫᱤᱱ ᱠᱚ ᱦᱩᱭ ᱠᱟᱱᱟ ᱱᱤᱡ᱾ ᱟᱫᱚ ᱜᱚᱢᱠᱮ, ᱱᱚᱣᱟ ᱨᱮᱱᱟᱜ ᱯᱨᱚᱥᱮᱥ ᱠᱟᱹᱴᱤᱡ ᱵᱤᱱ ᱞᱟᱹᱭ ᱧᱚᱜᱟ᱾ ᱱᱚᱣᱟ ᱫᱚ ᱫᱟᱜ ᱴᱟᱺᱠᱤ ᱠᱟᱱᱟ, 200 ᱞᱤᱴᱟᱨ ᱢᱤᱫᱴᱟᱝ, ᱟᱨ ᱢᱤᱫᱴᱟᱝ ᱦᱩᱭᱩᱜ ᱠᱟᱱᱟ 1000 ᱞᱤᱴᱟᱨ᱾ ᱟᱫᱚ ᱱᱟᱦᱟᱜ ᱜᱚᱢᱠᱮ, ᱱᱚᱣᱟ ᱫᱟᱜ ᱴᱟᱺᱠᱤ ᱫᱚ ᱚᱠᱟ ᱠᱷᱚᱱᱟᱜ ᱯᱮ ᱥᱟᱯᱞᱟᱭᱮᱫᱼᱟ ᱱᱟᱦᱟᱜ? ᱱᱚᱣᱟ ᱫᱚ ᱵᱳᱨᱤᱝ ᱠᱷᱚᱱ ᱜᱮ ᱫᱟᱜ ᱞᱮ ᱥᱟᱯᱞᱟᱭᱮᱫᱼᱟ ᱱᱤᱡ᱾ ᱱᱚᱰᱮ ᱠᱷᱚᱱ ᱜᱮ ᱫᱟᱜ ᱥᱟᱯᱞᱟᱭ ᱠᱟᱛᱮ ᱚᱱᱟ ᱴᱟᱝᱠᱤ, ᱡᱟᱦᱟᱸ ᱵᱟᱨᱭᱟ ᱴᱟᱝᱠᱤ ᱢᱮᱱᱟᱜ ᱫᱚ, ᱚᱸᱰᱮ ᱠᱷᱚᱱ ᱜᱮ ᱵᱚᱭᱞᱚᱨ ᱥᱮᱫ ᱫᱟᱜ ᱫᱚ ᱪᱟᱞᱟᱣ ᱟᱠᱟᱱᱟ᱾ ᱚᱱᱟ ᱯᱟᱭᱤᱯ ᱱᱟᱦᱟᱜ ᱯᱮ ᱧᱮᱞᱮᱫ ᱛᱟᱵᱚᱱᱟ᱾ ᱱᱚᱜᱼᱚᱭ ᱱᱟᱦᱟᱜ ᱱᱚᱣᱟ ᱯᱟᱭᱤᱯ ᱠᱟᱱᱟ ᱱᱤᱡ, ᱱᱚᱣᱟ ᱯᱟᱭᱤᱯ ᱛᱮ ᱫᱟᱜ ᱦᱮᱡ ᱟᱠᱟᱱᱟ᱾ ᱛᱟᱨᱯᱚᱨᱮ ᱟᱵᱚ ᱡᱟᱦᱟᱸ ᱢᱮᱱᱟᱜ ᱟᱠᱟᱫ ᱱᱤᱡ ᱫᱟᱜ ᱨᱮ, ᱱᱚᱣᱟ ᱱᱟᱦᱟᱜ ᱪᱤᱯ ᱣᱟᱴᱟᱨ ᱰᱤᱝᱠᱚᱨ ᱠᱚ ᱞᱟᱹᱭᱟ ᱱᱤᱡ᱾ ᱣᱟᱴᱟᱨ ᱰᱤᱝᱠᱚᱨ ᱨᱮ ᱱᱚᱣᱟ ᱫᱚ ᱚᱴᱳᱢᱮᱴᱤᱠ ᱥᱤᱥᱴᱮᱢ ᱠᱟᱱᱟ, ᱡᱟᱦᱟᱸ ᱫᱟᱜ ᱱᱟᱦᱟᱜ ᱱᱚᱰᱮ ᱛᱤᱱᱟᱹᱝ ᱱᱟᱦᱟᱜ ᱫᱟᱜ ᱯᱮ ᱧᱮᱞᱚᱜ ᱠᱟᱱ ᱫᱚ, ᱚᱱᱟ ᱱᱟᱦᱟᱜ ᱯᱮᱨᱮᱡ ᱞᱮᱱᱠᱷᱟᱱ ᱚᱴᱳᱢᱮᱴᱤᱠ ᱱᱚᱣᱟ ᱫᱚ ᱵᱚᱱᱫᱚᱜ ᱟᱹᱱᱤᱡ᱾ ᱟᱨ ᱱᱤᱛᱚᱜ ᱠᱚᱢ ᱞᱮᱱᱠᱷᱟᱱ ᱫᱚ ᱱᱚᱜᱼᱚ ᱱᱚᱝᱠᱟ ᱡᱚᱨᱚᱜᱼᱟ᱾ ᱱᱚᱣᱟ ᱫᱚ ᱱᱟᱦᱟᱜ ᱜᱚᱢᱠᱮ ᱪᱮᱫ ᱠᱟᱱᱟ? ᱱᱚᱣᱟ ᱫᱚ ᱯᱷᱤᱰᱚᱨ ᱠᱟᱱᱟ᱾ ᱱᱚᱣᱟ ᱫᱚ ᱫᱟᱱᱟ ᱵᱚ ᱮᱢᱟ ᱱᱤᱡ᱾ ᱱᱚᱣᱟ ᱨᱮ ᱫᱟᱱᱟ ᱵᱚ ᱫᱩᱞ ᱞᱮᱠᱷᱟᱱ ᱱᱚᱰᱮ ᱯᱮᱨᱮᱡᱚᱜᱼᱟ, ᱛᱟᱨᱯᱚᱨᱮ ᱱᱚᱰᱮ ᱠᱷᱚᱱ ᱥᱤᱢ ᱠᱚ ᱡᱚᱢ ᱫᱟᱲᱮᱭᱟᱜᱼᱟ ᱱᱤᱡ᱾ ᱟᱹᱰᱤ ᱟᱨᱟᱢ ᱥᱮ 8ᱴᱤ ᱠᱤ 10ᱴᱤ ᱥᱤᱢ ᱠᱚ ᱟᱨᱟᱢ ᱥᱮ ᱠᱚ ᱡᱚᱢᱟ ᱱᱤᱡ᱾ ᱱᱚᱣᱟ ᱫᱟᱱᱟ ᱵᱩᱨᱟᱹ ᱨᱮᱫᱚ ᱟᱵᱚ ᱡᱟᱦᱟᱸ ᱜᱚᱦᱚᱢ, ᱛᱟᱨᱯᱚᱨᱮ ᱡᱚᱱᱰᱨᱟ, ᱚᱱᱠᱟᱜᱮ ᱯᱮᱲᱤᱭᱟ ᱠᱚ ᱚᱱᱠᱟ ᱜᱮᱠᱚ ᱢᱮᱥᱟ ᱠᱟᱛᱮᱫ ᱱᱚᱣᱟ ᱫᱟᱱᱟ ᱫᱚᱠᱚ ᱵᱮᱱᱟᱣ ᱠᱟᱜᱼᱟ ᱱᱤᱡ᱾ ᱜᱚᱢᱠᱮ, ᱨᱟᱱ ᱫᱚ ᱪᱮᱫ ᱪᱮᱫ ᱠᱚᱯᱮ ᱮᱢᱟᱣ ᱠᱟᱱᱟ? ᱜᱚᱢᱠᱮ, ᱨᱟᱱ ᱫᱚ ᱥᱤᱢ ᱫᱚ ᱟᱹᱰᱤ ᱞᱮᱠᱟᱱ ᱨᱟᱱ ᱢᱮᱱᱟᱜ ᱟᱠᱟᱫᱼᱟ, ᱢᱮᱱᱠᱷᱟᱱ ᱟᱵᱚ ᱯᱳᱭᱞᱳ ᱨᱮᱫᱚ ᱱᱟᱦᱟᱜ ᱡᱟᱦᱟᱸ ᱠᱟᱹᱴᱤᱡ ᱠᱷᱚᱱ ᱥᱤᱢ ᱠᱚ ᱛᱟᱦᱮᱱ ᱫᱚ, ᱩᱱᱠᱩ ᱞᱟᱹᱜᱤᱫ ᱛᱮᱫᱚ 8 ᱫᱤᱱ ᱠᱚ ᱦᱩᱭ ᱞᱮᱱᱠᱷᱟᱱ ᱵᱷᱮᱠᱥᱤᱱ ᱮᱢᱚᱜᱼᱟ᱾ ᱤᱱᱟᱹ ᱯᱚᱨᱮ 16 ᱫᱤᱱ ᱠᱚ ᱦᱩᱭ ᱞᱮᱱᱠᱷᱟᱱ ᱟᱨ ᱢᱤᱫᱴᱟᱝ ᱵᱷᱮᱠᱥᱤᱱ ᱮᱢᱚᱜᱼᱟ ᱱᱤᱡ᱾ ᱪᱮᱫ ᱵᱷᱮᱠᱥᱤᱱ ᱢᱮᱱᱟᱜᱼᱟ, ᱠᱟᱹᱴᱤᱡ ᱵᱮᱱ ᱫᱮᱠᱷᱟᱣ ᱧᱚᱜᱼᱟ ᱠᱟᱹᱴᱤᱡ᱾ ᱚᱱᱟ ᱢᱟ ᱱᱟᱦᱟᱜ ᱱᱤᱛᱚᱜ ᱢᱟ ᱠᱷᱩᱲᱟᱹᱣ ᱛᱮᱫ ᱢᱟ ᱱᱟᱦᱟᱜ ᱞᱮ ᱪᱟᱯᱟᱫ ᱜᱤᱰᱤ ᱟᱠᱟᱫᱼᱟ ᱱᱤᱡ᱾ ᱮᱱᱠᱷᱟᱱ ᱟᱨ ᱡᱟᱦᱟᱸ ᱨᱟᱱ ᱠᱚ ᱢᱮᱱᱟᱜᱼᱟ, ᱮᱥᱤᱰ ᱯᱷᱮᱭᱟᱨ, ᱱᱚᱜᱼᱚ ᱱᱟ ᱦᱩᱭᱩᱜ ᱠᱟᱱᱟ ᱮᱥᱤᱰ ᱯᱷᱮᱭᱟᱨ᱾ ᱚᱱᱟ ᱤᱭᱟᱹ ᱫᱚ ᱱᱟᱦᱟᱜ ᱵᱩᱛᱩᱞ ᱫᱚ ᱱᱟᱦᱟᱜ ᱞᱮ ᱪᱟᱵᱟ ᱟᱠᱟᱱ ᱛᱮ ᱱᱚᱣᱟ ᱞᱤᱧ ᱫᱩᱞ ᱩᱪᱟᱹᱲ ᱟᱠᱟᱫᱼᱟ᱾ ᱱᱚᱣᱟ ᱮᱥᱤᱰ ᱯᱷᱮᱭᱟᱨ ᱠᱟᱱᱟ, ᱫᱟᱜ ᱯᱷᱟᱨᱪᱟ ᱟᱨ ᱵᱟᱝ ᱡᱟᱦᱟᱸ ᱡᱤᱵᱟᱬᱩ ᱠᱚ ᱢᱮᱱᱟᱜ ᱠᱚ ᱩᱱᱠᱩ ᱢᱩᱠᱛᱚ ᱞᱟᱹᱜᱤᱫ ᱟᱨ ᱵᱟᱝ ᱜᱩᱡᱩᱜ ᱞᱟᱹᱜᱤᱫ ᱱᱚᱣᱟ ᱫᱚᱵᱚ ᱮᱢᱚᱜ ᱠᱟᱱᱟ ᱱᱤᱡ᱾ ᱦᱮᱸ, ᱤᱱᱟᱹ ᱛᱟᱭᱚᱢ? ᱟᱨ ᱱᱚᱣᱟ ᱫᱚ ᱤᱱᱟᱹ ᱯᱚᱨᱮ ᱫᱚ ᱱᱟᱦᱟᱜ ᱱᱚᱜᱼᱚ ᱱᱟ ᱵᱞᱤᱪᱤᱝ ᱮᱢᱚᱜ ᱟᱹᱱᱤᱡ᱾ ᱵᱞᱤᱪᱤᱝ ᱫᱚ ᱫᱟᱜ ᱠᱞᱤᱭᱟᱨᱟᱭ ᱟᱨ ᱚᱱᱟ ᱥᱟᱶᱛᱮ ᱫᱟᱜ ᱫᱚ ᱥᱩᱫᱽᱫᱷᱚ ᱟᱹᱱᱤᱡ᱾ ᱤᱱᱟᱹ ᱛᱟᱭᱚᱢ? ᱟᱨ ᱤᱱᱟᱹ ᱯᱚᱨᱮ ᱫᱚ ᱱᱚᱜᱼᱚ ᱱᱟ ᱢᱮᱱᱟᱜ ᱟᱠᱟᱫᱼᱟ, ᱴᱟᱺᱰᱤ ᱵᱟᱠᱷᱨᱟ ᱠᱚ ᱟᱨ ᱛᱷᱚᱸᱰᱟ ᱵᱟᱠᱷᱨᱟ ᱨᱟᱱ ᱱᱟᱦᱟᱜ ᱱᱚᱣᱟ ᱫᱚ᱾ ᱩᱱᱠᱩ ᱰᱟᱹᱰᱤ ᱠᱚ ᱧᱟᱢ ᱠᱚᱜᱮᱭᱟ, ᱩᱱᱠᱩ ᱴᱟᱺᱰᱤ ᱧᱟᱢ ᱠᱚᱜᱮᱭᱟ? ᱦᱚᱸ, ᱴᱟᱺᱰᱤ ᱧᱟᱢ ᱠᱚᱜᱮᱭᱟ᱾ ᱦᱮᱸ, ᱦᱮᱸ᱾ ᱴᱟᱺᱰᱤ ᱫᱚ ᱤᱧᱡᱮᱠᱥᱚᱱ ᱠᱚ ᱪᱮᱫ ᱠᱚᱯᱮ ᱮᱢᱟᱣ ᱠᱟᱱᱟ? ᱤᱧᱡᱮᱠᱥᱚᱱ ᱫᱚ ᱠᱷᱩᱵ ᱥᱤᱨᱤᱭᱟᱥ ᱨᱩᱣᱟᱹᱜ ᱠᱷᱟᱱ ᱠᱚ, ᱚᱱᱠᱟ ᱟᱵᱚ ᱴᱮᱠᱱᱳᱞᱚᱡᱤ ᱰᱚᱠᱴᱚᱨ ᱠᱚ ᱧᱮᱞ ᱠᱟᱛᱮᱫ᱾ ᱟᱨ ᱤᱱᱟᱹ ᱯᱚᱨᱮ ᱫᱚ ᱟᱵᱚ ᱡᱟᱦᱟᱸ ᱴᱟᱺᱰᱤ ᱫᱚ ᱚᱱᱠᱟᱱᱟᱜ ᱴᱟᱺᱰᱤ ᱢᱮᱱᱟᱜ ᱟᱠᱟᱫᱼᱟ, ᱯᱩᱸᱰ ᱦᱚᱸᱠᱚ ᱴᱟᱺᱰᱤ ᱟᱹᱱᱤᱡ, ᱟᱨᱟᱜ ᱦᱚᱸᱠᱚ ᱴᱟᱺᱰᱤᱭᱟ᱾ ᱯᱩᱸᱰ ᱫᱚ ᱩᱱᱟᱹᱝ ᱱᱚᱨᱢᱟᱞ ᱧᱚᱜ ᱜᱮᱭᱟ ᱴᱟᱺᱰᱤ ᱫᱚ, ᱟᱨᱟᱜ ᱡᱟᱦᱟᱸ ᱴᱟᱺᱰᱤ ᱟᱹᱱᱤᱡ ᱚᱱᱟ ᱫᱚ ᱟᱹᱰᱤ ᱰᱮᱧᱡᱟᱨᱟᱥ ᱜᱮᱭᱟ ᱟᱹᱱᱤᱡ᱾ ᱟᱫᱚ ᱱᱟᱜ ᱜᱚᱢᱠᱮ, ᱢᱤᱫᱴᱤᱡ ᱥᱤᱢ ᱛᱤᱱᱟᱹᱜ ᱠᱟᱛᱮ ᱠᱚ ᱦᱟᱨᱟᱜ ᱠᱟᱱᱟ, ᱛᱤᱱᱟᱹᱜ ᱫᱤᱱ ᱨᱮ? ᱟᱵᱚ ᱢᱤᱫᱴᱟᱝ ᱥᱤᱢ ᱡᱩᱫᱤ ᱚᱱᱠᱟ ᱥᱤᱛᱩᱝ ᱫᱤᱱ ᱫᱚ ᱱᱟᱦᱟᱜ ᱱᱤᱛᱚᱜ ᱚᱱᱠᱟ ᱯᱟᱲᱟᱣ ᱟᱠᱟᱱᱟ ᱟᱹᱱᱤᱡ, ᱩᱱᱟᱹᱝ ᱫᱚ ᱵᱟᱠᱚ ᱦᱟᱨᱟᱜ ᱜᱮᱭᱟ ᱟᱹᱱᱤᱡ᱾ 35 ᱫᱤᱱ ᱠᱷᱚᱱ 40 ᱫᱤᱱ ᱨᱮ ᱥᱤᱢ ᱫᱚᱠᱚ, ᱱᱩᱠᱩ ᱠᱚ ᱟᱹᱠᱷᱨᱤᱧᱚᱜᱼᱟ᱾ ᱛᱤᱱᱟᱹᱜ ᱠᱟᱛᱮ ᱠᱚ ᱦᱟᱨᱟᱜᱼᱟ? ᱩᱱᱠᱩ ᱱᱤᱛᱚᱜ ᱥᱤᱛᱩᱝ ᱫᱤᱱ ᱫᱚ 35 ᱫᱤᱱ ᱨᱮᱠᱷᱟᱱ ᱫᱚ ᱟᱵᱚ ᱦᱤᱥᱟᱹᱵ ᱞᱮᱠᱷᱟᱱ ᱫᱚ 1800 ᱠᱤ 2 ᱠᱤᱞᱳ ᱦᱚᱸᱠᱚ ᱥᱮᱴᱮᱨᱟ, ᱵᱟᱝᱠᱷᱟᱱ ᱫᱚ 1900 ᱦᱚᱸᱠᱚ ᱥᱮᱴᱮᱨᱟ ᱟᱹᱱᱤᱡ᱾ ᱪᱮᱫᱟᱜ ᱥᱮ ᱱᱤᱛᱚᱜ ᱥᱤᱛᱩᱝ ᱫᱤᱱ ᱠᱟᱱᱟ, ᱟᱹᱰᱤ ᱡᱳᱨ ᱠᱚ ᱫᱷᱚᱠᱟᱜ ᱟᱹᱱᱤᱡ᱾ ᱟᱨ ᱜᱚᱢᱠᱮ, ᱱᱚᱣᱟ ᱡᱮ ᱪᱟᱥᱮᱫ ᱟᱯᱮ, ᱛᱤᱱᱟᱹᱜ ᱜᱟᱱ ᱱᱤᱦᱟᱹᱛᱤ ᱯᱮ ᱞᱟᱵᱷᱚᱜᱼᱟ? ᱦᱚᱸ, ᱱᱤᱦᱟᱹᱛᱤ ᱪᱟᱥ ᱞᱮᱠᱷᱟᱱ ᱢᱟ ᱞᱟᱵᱷ ᱢᱟ ᱢᱮᱱᱟᱜ ᱜᱮᱭᱟ᱾ ᱮᱱᱠᱷᱟᱱ ᱟᱫᱚ ᱪᱮᱫ ᱪᱤᱠᱟᱹᱜ ᱠᱟᱱᱟ, ᱱᱚᱣᱟ ᱥᱤᱛᱩᱝ ᱫᱤᱱ ᱫᱚ ᱠᱚᱢᱚᱜ ᱟᱹᱱᱤᱡ᱾ ᱟᱨ ᱨᱮᱭᱟᱲ ᱫᱤᱱ, ᱟᱵᱚ ᱨᱮᱭᱟᱲ ᱫᱤᱱ ᱟᱨ ᱡᱟᱹᱯᱩᱫ ᱫᱤᱱ ᱫᱚ ᱚᱱᱠᱟ ᱵᱮᱱᱤᱯᱷᱤᱴ ᱧᱟᱢᱚᱜ ᱟᱹᱱᱤᱡ᱾ ᱟᱵᱚ 2200 ᱥᱤᱢ ᱨᱮ ᱡᱩᱫᱤ ᱥᱤᱛᱩᱝ ᱨᱮᱭᱟᱜ ᱠᱟᱛᱷᱟ ᱟᱹᱱᱤᱡ, ᱮᱱᱠᱷᱟᱱ ᱮᱵᱷᱟᱨᱮᱡᱽ ᱡᱩᱫᱤ 2.5 ᱠᱤᱞᱳ 300 ᱠᱤ 400 ᱠᱚ ᱦᱩᱭᱩᱜ ᱠᱷᱟᱱ ᱫᱚ ᱢᱤᱱᱤᱢᱟᱢ 30,000 ᱫᱚ ᱧᱟᱢᱚᱜ ᱟᱹᱱᱤᱡ᱾ 30,000᱾ ᱛᱤᱱᱟᱹᱜ ᱴᱤ ᱥᱤᱢ ᱨᱮ? 2200᱾ 2200 ᱥᱤᱢ ᱨᱮ 30,000 ᱢᱟᱥᱮ ᱱᱤᱦᱟᱹᱛᱤ ᱧᱟᱢᱚᱜ, 35 ᱫᱤᱱ ᱨᱮ ᱧᱟᱢᱚᱜᱼᱟ᱾ ᱱᱤᱦᱟᱹᱛᱤ ᱧᱟᱢᱚᱜ ᱟᱹᱱᱤᱡ᱾ ᱱᱚᱰᱮ ᱵᱚᱱ ᱧᱮᱞᱮᱜᱼᱟ ᱯᱮᱭᱟ ᱠᱩᱴᱷᱨᱤ ᱢᱮᱱᱟᱜᱼᱟ᱾ ᱦᱟᱱᱟ ᱦᱟᱱᱟ ᱯᱟᱥᱴᱟ ᱨᱮ ᱢᱤᱫᱴᱤᱡ ᱠᱩᱴᱷᱨᱤ ᱢᱮᱱᱟᱜᱼᱟ, ᱛᱟᱞᱟ ᱨᱮ ᱢᱤᱫᱴᱤᱡ ᱠᱩᱴᱷᱨᱤ ᱢᱮᱱᱟᱜᱼᱟ, ᱟᱨ ᱱᱚᱣᱟ ᱢᱤᱫᱴᱤᱡ ᱠᱩᱴᱷᱨᱤ ᱢᱮᱱᱟᱜᱼᱟ᱾ ᱵᱟᱝ, ᱱᱚᱰᱮ ᱵᱟᱰᱟᱭ ᱧᱟᱢ ᱟᱠᱟᱱᱟ, ᱱᱚᱣᱟ ᱨᱮᱫᱚ ᱱᱟᱦᱟᱜ 750ᱴᱤ ᱥᱤᱢ ᱢᱮᱱᱟᱜ ᱠᱚᱣᱟ᱾ ᱟᱨ ᱚᱱᱮ ᱚᱱᱟ ᱜᱟᱞᱟ ᱨᱮᱫᱚ ᱱᱟᱦᱟᱜ, ᱚᱱᱟ ᱨᱮᱦᱚᱸ 750ᱴᱤ ᱥᱤᱢ ᱢᱮᱱᱟᱜ ᱠᱚᱣᱟ᱾ ᱟᱨ ᱦᱟᱱᱟ ᱨᱮᱫᱚ ᱵᱟᱫ ᱵᱟᱹᱠᱤ ᱥᱤᱢ ᱡᱟᱦᱟᱸ ᱛᱤᱱᱟᱹᱜ ᱱᱟᱦᱟᱜ ᱢᱮᱱᱟᱜ ᱠᱚᱣᱟ, ᱚᱱᱠᱟ ᱦᱤᱥᱟᱹᱵ ᱫᱚ ᱱᱟᱦᱟᱜ ᱵᱟᱝ ᱵᱟᱲᱟᱭᱚᱜ ᱠᱟᱱᱟ᱾ ᱛᱚ, ᱟᱹᱰᱤ ᱵᱷᱟᱹᱜᱤ ᱯᱨᱚᱥᱮᱥ, ᱡᱟᱦᱟᱸ ᱛᱤᱱᱟᱹᱜ ᱡᱮᱦᱩ ᱱᱩᱠᱩ ᱢᱟᱹᱱᱢᱤ ᱠᱚᱣᱟᱜ ᱟᱹᱥᱩᱞ ᱯᱨᱚᱥᱮᱥ ᱟᱹᱰᱤ ᱱᱟᱯᱟᱭ ᱠᱟᱱᱟ᱾ ᱛᱚ, ᱱᱚᱰᱮ ᱫᱟᱜ ᱴᱟᱝᱠᱟᱨ ᱟᱹᱰᱤ ᱵᱷᱟᱹᱜᱤ, ᱱᱚᱰᱮ ᱢᱟᱱᱮ ᱫᱟᱜ ᱦᱟᱸᱰᱮ ᱠᱷᱚᱱᱟᱜ ᱴᱟᱝᱠᱤ ᱠᱷᱚᱱᱟᱜ ᱦᱤᱡᱩᱜᱼᱟ, ᱚᱱᱟ ᱯᱨᱚᱥᱮᱥ ᱦᱚᱸ ᱢᱮᱱᱟᱜᱼᱟ᱾ ᱟᱨ ᱪᱮᱫ ᱞᱮᱠᱟ ᱥᱤᱢ ᱱᱚᱰᱮ ᱠᱚ ᱡᱚᱢᱮᱜᱼᱟ, ᱛᱚ ᱚᱱᱟ ᱯᱨᱚᱥᱮᱥ ᱦᱚᱸ ᱢᱮᱱᱟᱜᱼᱟ᱾ ᱛᱚ ᱟᱨ ᱜᱮ ᱢᱩᱪᱟᱹᱫ ᱨᱮ ᱠᱟᱹᱴᱤᱡ ᱵᱚᱱ ᱠᱩᱞᱤ ᱧᱚᱜ ᱠᱤᱱᱟ, ᱱᱚᱣᱟ ᱱᱟᱦᱟᱜ ᱪᱮᱫ ᱩᱭᱦᱟᱹᱨ ᱛᱮᱠᱤᱱ ᱮᱛᱚᱦᱚᱵ ᱠᱮᱜᱼᱟ ᱟᱨ ᱫᱤᱥᱚᱢ ᱦᱚᱲ ᱪᱮᱫ ᱠᱟᱹᱴᱤᱡ ᱠᱤᱱ ᱞᱟᱹᱭ ᱥᱚᱫᱚᱨ ᱟᱠᱚᱣᱟ᱾ ᱛᱚ ᱧᱮᱞ ᱠᱮᱜᱼᱟ ᱵᱚᱱ ᱵᱚᱭᱞᱚᱨ ᱥᱤᱢ ᱪᱮᱫ ᱞᱮᱠᱟ ᱠᱚ ᱪᱟᱥᱮᱫ ᱠᱚᱣᱟ, ᱪᱮᱫ ᱞᱮᱠᱟ ᱯᱚᱫᱽᱫᱷᱚᱛᱤ ᱠᱚ ᱪᱟᱥᱮᱫ ᱠᱚᱣᱟ ᱟᱨ ᱛᱤᱱᱟᱹᱜ ᱠᱟᱹᱣᱰᱤ ᱠᱷᱚᱨᱪᱟᱜ ᱠᱟᱱᱟ᱾ ᱛᱚ ᱱᱚᱣᱟ ᱫᱚ ᱱᱟᱦᱟᱜ ᱱᱚᱰᱮ ᱱᱚᱣᱟ ᱢᱩᱨᱩᱰᱟ ᱵᱞᱚᱠ ᱨᱮ ᱫᱚ ᱱᱩᱠᱤᱱ ᱜᱮ ᱱᱟᱦᱟᱜ ᱠᱤᱱ ᱧᱮᱞ ᱧᱟᱢᱚᱜ ᱠᱟᱱᱟ ᱱᱚᱣᱟ ᱵᱚᱭᱞᱚᱨ ᱪᱟᱥ ᱨᱮᱫᱚ ᱱᱟᱦᱟᱜ, ᱱᱩᱠᱤᱱ ᱚᱱᱛᱚᱢ ᱢᱟᱱᱰᱤ ᱵᱟᱹᱵᱩ ᱛᱟᱹᱠᱤᱱ᱾ ᱛᱚ ᱟᱹᱠᱤᱱᱟᱜ ᱪᱮᱫ ᱞᱮᱠᱟ ᱠᱤᱱ ᱪᱟᱥᱮᱫ ᱠᱚᱣᱟ ᱚᱱᱟ ᱵᱚᱱ ᱵᱟᱲᱟᱭ ᱠᱮᱫ ᱠᱚᱣᱟ᱾ ᱛᱚ ᱟᱨ ᱱᱚᱰᱮ ᱫᱚ ᱱᱟᱦᱟᱜ ᱢᱟᱥᱚ ᱨᱮ ᱱᱩᱠᱩ 2200 ᱥᱤᱢ ᱱᱟᱦᱟᱜ ᱢᱮᱱᱟᱜ ᱠᱚᱣᱟ᱾ ᱛᱚ 2200 ᱥᱤᱢ ᱨᱮ ᱱᱩᱠᱤᱱ ᱫᱚ ᱱᱟᱦᱟᱜ ᱤᱱᱟᱹ 35-40 ᱫᱤᱱ ᱵᱷᱤᱛᱤᱨ ᱨᱮ ᱟᱹᱠᱷᱨᱤᱧ ᱠᱟᱛᱮᱫ 30,000 ᱴᱟᱠᱟ ᱱᱟᱦᱟᱜ ᱟᱹᱠᱤᱱ ᱞᱟᱵᱷ ᱠᱤᱱ ᱧᱟᱢᱮᱜᱼᱟ᱾ ᱢᱟ ᱛᱚᱵᱮ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱱᱚᱣᱟ ᱢᱩᱨᱩᱰᱟ ᱵᱞᱚᱠ ᱠᱷᱚᱱᱟᱜ ᱴᱨᱟᱭᱤᱵᱽ ᱴᱤᱵᱷᱤ᱾